ᱥᱚᱨᱠᱟᱨ ᱟᱞᱮ ᱥᱠᱩᱞ ᱮᱢᱟᱞᱮᱢ᱾ ᱥᱚᱨᱠᱟᱨ ᱟᱞᱮ ᱥᱠᱩᱞ ᱮᱢᱟᱞᱮᱢ᱾ ᱫᱟᱹᱵᱤ ᱛᱟᱞᱮ ᱟᱞᱮ ᱯᱩᱨᱚᱱᱚᱜ ᱢᱟ᱾ ᱵᱟᱥᱚᱱᱛᱤ ᱦᱮᱢᱵᱨᱚᱢ ᱠᱟᱛᱷᱟ ᱨᱚᱲᱮ ᱪᱟᱹᱞᱩ ᱢᱟ᱾ ᱱᱚᱣᱟ ᱥᱤᱧᱚᱛ ᱫᱤᱥᱚᱢ ᱨᱮ ᱱᱤᱛ ᱥᱟᱱᱟᱢ ᱡᱟᱹᱛᱤ ᱠᱚᱣᱟᱜ ᱜᱮ ᱥᱮᱪᱮᱫ ᱨᱮᱱᱟᱜ ᱦᱚᱠ ᱟᱹᱭᱫᱟᱹᱨ ᱢᱮᱱᱟᱜ ᱛᱟᱠᱚᱣᱟ᱾ ᱢᱮᱱᱠᱷᱟᱱ ᱮᱱᱛᱮ ᱨᱮᱦᱚᱸ ᱱᱤᱛ ᱟᱹᱫᱤᱵᱟᱹᱥᱤ ᱠᱚᱫᱚ ᱥᱮᱪᱮᱫ ᱨᱮᱱᱟᱜ ᱦᱚᱠ ᱟᱹᱭᱫᱟᱹᱨ ᱠᱷᱚᱱ ᱪᱷᱩᱰᱟᱹᱨ ᱨᱮᱜᱮ ᱢᱮᱱᱟᱜ ᱠᱚᱣᱟ᱾ ᱟᱨ ᱱᱚᱣᱟ ᱦᱟᱦᱟᱲᱟᱜ ᱜᱷᱚᱴᱚᱱ ᱨᱮᱱᱟᱜ ᱪᱤᱛᱟᱹᱨ ᱫᱚ ᱧᱮᱞ ᱧᱟᱢᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱞᱚᱠ ᱨᱮᱱᱟᱜ ᱵᱷᱟᱫᱩᱵᱟᱦᱟᱞᱤ ᱟᱛᱳ ᱨᱮ᱾ ᱵᱟᱝᱢᱟ ᱵᱟᱲᱟᱭ ᱧᱟᱢ ᱟᱠᱟᱱᱟ, ᱚᱱᱟ ᱟᱛᱳ ᱨᱮ ᱥᱚᱨᱠᱟᱨ ᱯᱟᱦᱴᱟ ᱠᱷᱚᱱ ᱥᱠᱩᱞ ᱠᱚ ᱛᱮᱭᱟᱨ ᱟᱠᱟᱫ ᱨᱮᱦᱚᱸ, ᱚᱱᱟ ᱥᱠᱩᱞ ᱫᱚ ᱱᱮ ᱦᱟᱹᱵᱤᱡ ᱛᱮ ᱵᱟᱝ ᱠᱚ ᱛᱮᱭᱟᱨ ᱯᱩᱨᱟᱹᱣ ᱟᱠᱟᱫᱟ᱾ ᱟᱨ ᱚᱱᱟ ᱞᱮᱠᱟᱛᱮ ᱛᱮᱦᱮᱧ 8 ᱥᱮᱨᱢᱟ ᱜᱟᱱ ᱦᱩᱭᱱᱟ, ᱚᱸᱰᱮᱱ ᱠᱚ ᱯᱟᱹᱴᱷᱩᱣᱟᱹ ᱢᱟᱹᱭ ᱵᱟᱹᱵᱩ ᱠᱚᱫᱚ ᱢᱤᱫ ᱨᱟᱺᱰᱤ ᱵᱩᱲᱦᱤᱭᱟᱜ ᱠᱩᱢᱵᱟᱹ ᱚᱲᱟᱜ ᱨᱮᱠᱚ ᱚᱞᱚᱜ ᱯᱟᱲᱦᱟᱜ ᱠᱟᱱᱟ᱾ ᱟᱨ ᱚᱱᱟ ᱥᱟᱶ ᱥᱟᱶᱛᱮ ᱛᱤᱠᱤᱱ ᱵᱮᱲᱟ ᱢᱤᱰ ᱰᱮ ᱢᱤᱞ ᱦᱚᱸ ᱫᱟᱨᱮ ᱵᱩᱴᱟᱹ ᱠᱚᱨᱮ ᱜᱮᱠᱚ ᱡᱚᱡᱚᱢ ᱠᱟᱱᱟ᱾ ᱢᱮᱱᱠᱷᱟᱱ ᱛᱮᱦᱮᱧ ᱠᱩᱠᱞᱤ ᱦᱤᱡᱩᱜ ᱠᱟᱱᱟ, ᱡᱟᱦᱟᱸ ᱯᱚᱱᱚᱛ, ᱡᱟᱦᱟᱸ ᱦᱚᱱᱚᱛ ᱠᱷᱚᱱ ᱛᱮᱦᱮᱧ ᱱᱚᱣᱟ ᱥᱤᱧᱚᱛ ᱫᱤᱥᱚᱢ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱢᱮᱱᱟᱭᱟ, ᱟᱨ ᱚᱸᱰᱮᱱ ᱟᱹᱫᱤᱵᱟᱹᱥᱤ ᱠᱚᱜᱮ ᱪᱮᱫᱟᱜ ᱛᱮᱦᱮᱧ ᱱᱚᱝᱠᱟᱱ ᱢᱩᱦᱤᱢ ᱨᱮ? ᱟᱨ ᱱᱚᱣᱟ ᱠᱚ ᱤᱫᱤ ᱠᱟᱛᱮ ᱚᱸᱰᱮᱱ ᱟᱛᱳ ᱦᱚᱲ ᱠᱚ ᱵᱟᱨ ᱵᱟᱨ ᱥᱚᱨᱠᱟᱨ ᱯᱟᱦᱴᱟ ᱠᱚ ᱞᱟᱹᱭ ᱠᱟᱜ ᱠᱚ ᱨᱮᱦᱚᱸ, ᱥᱚᱨᱠᱟᱨ ᱯᱟᱦᱴᱟ ᱠᱷᱚᱱ ᱱᱚᱣᱟ ᱠᱚ ᱤᱫᱤ ᱠᱟᱛᱮ ᱪᱮᱫ ᱦᱚᱸ ᱵᱟᱝ ᱠᱚ ᱢᱮᱫ ᱞᱩᱛᱩᱨ ᱠᱟᱣᱫᱟ ᱢᱮᱱᱛᱮ ᱚᱸᱰᱮᱱ ᱟᱛᱳ ᱦᱚᱲ ᱠᱚ ᱞᱟᱹᱞᱟᱹᱭ ᱠᱟᱱᱟ᱾ ᱚᱱᱟ ᱥᱟᱶ ᱥᱟᱶᱛᱮ ᱚᱸᱰᱮᱱ ᱟᱛᱳ ᱦᱚᱲ ᱱᱚᱣᱟ ᱦᱚᱸᱠᱚ ᱞᱟᱹᱞᱟᱹᱭ ᱠᱟᱱᱟ ᱡᱮ ᱛᱟᱭᱱᱚᱢ ᱫᱟᱨᱟᱢ ᱱᱚᱣᱟ ᱠᱚ ᱤᱫᱤ ᱠᱟᱛᱮ ᱥᱚᱨᱠᱟᱨ ᱯᱟᱦᱴᱟ ᱠᱷᱚᱱ ᱡᱟᱦᱟᱱᱟᱜ ᱜᱚᱲᱚ ᱜᱚᱯᱚᱲᱚ ᱟᱨ ᱵᱟᱝ ᱡᱟᱦᱟᱱᱟᱜ ᱠᱟᱹᱢᱤ ᱡᱩᱫᱤ ᱵᱟᱝ ᱠᱚ ᱥᱟᱵᱟ, ᱫᱟᱨᱟᱭ ᱠᱟᱱ 2024 ᱥᱟᱞ ᱨᱮᱱᱟᱜ ᱞᱳᱠᱥᱚᱵᱷᱟ ᱵᱷᱳᱴ ᱫᱚ ᱵᱚᱭᱠᱚᱴ ᱟᱠᱚ ᱢᱮᱱᱛᱮ ᱦᱚᱸᱠᱚ ᱞᱟᱹᱭ ᱟᱠᱟᱫᱟ᱾ ᱟᱨ ᱚᱱᱟ ᱞᱮᱠᱟᱛᱮ ᱚᱸᱰᱮᱱ ᱠᱚ ᱟᱛᱳ ᱦᱚᱲ, ᱯᱟᱹᱴᱷᱩᱣᱟᱹ ᱠᱚ ᱟᱨ ᱢᱟᱪᱮᱫ ᱠᱚ ᱪᱮᱫ ᱠᱚ ᱞᱟᱹᱭ ᱠᱮᱫᱟ, ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱟᱞᱮ ᱟᱹᱛᱩ ᱨᱮ ᱦᱩᱭᱱᱟ ᱢᱤᱫᱴᱟᱝ ᱥᱠᱩᱞ ᱛᱟᱞᱮ ᱵᱟᱹᱱᱩᱜ ᱟᱹᱱᱤᱡ, ᱢᱤᱫᱴᱟᱝ ᱵᱮᱥ ᱥᱚᱲᱚᱠ ᱵᱟᱹᱱᱩᱜ ᱟᱹᱱᱤᱡ᱾ ᱟᱨ ᱦᱩᱭᱱᱟ ᱟᱞᱮ ᱡᱟᱦᱟᱸ ᱛᱤᱱᱟᱹᱜ ᱡᱩᱫᱤ ᱯᱮᱥᱮᱱᱴ ᱡᱟᱦᱟᱸ ᱛᱤᱱᱟᱹᱜ ᱢᱟᱱᱮ ᱤᱭᱟᱹᱜ ᱟᱠᱚ, ᱢᱟᱱᱮ ᱯᱮᱥᱮᱱᱴ ᱠᱚ ᱡᱟᱦᱟᱸ ᱨᱩᱣᱟᱹ ᱦᱟᱹᱥᱩ ᱧᱟᱢ ᱠᱚᱣᱟ, ᱢᱤᱫᱴᱟᱝ ᱟᱢᱵᱩᱞᱮᱱᱥ ᱦᱤᱡᱩᱜᱼᱟ, ᱟᱢᱵᱩᱞᱮᱱᱥ ᱵᱟᱠᱷᱨᱟ ᱦᱚᱸ ᱢᱤᱫᱴᱟᱝ ᱨᱟᱥᱛᱟ ᱵᱟᱹᱱᱩᱜ ᱟᱹᱱᱤᱡ᱾ ᱟᱞᱮ ᱜᱚᱜ ᱜᱚᱜ ᱛᱮ ᱯᱩᱨᱟᱹ ᱦᱟᱱᱟ ᱜᱟᱹᱭᱦᱟᱴ ᱞᱚᱠᱷᱱᱟ ᱪᱷᱚᱠᱚ ᱫᱷᱟᱹᱨᱤᱡ ᱞᱮ ᱤᱫᱤᱭᱮᱫ ᱠᱚᱣᱟ᱾ ᱛᱟᱨᱯᱚᱨᱮ MLA, MP ᱡᱚᱛᱚ ᱟᱞᱮ ᱮᱯᱞᱤᱠᱮᱥᱚᱱ ᱞᱮ ᱚᱞ ᱞᱮᱜᱼᱟ, ᱪᱮᱫ ᱦᱚᱸ ᱚᱠᱚᱭ ᱦᱚᱸ ᱵᱟᱠᱚ ᱠᱚᱨᱟᱣᱟᱫ ᱞᱮᱭᱟ᱾ ᱟᱨ BDO ᱴᱷᱮᱱ ᱦᱚᱸ ᱪᱟᱞᱟᱣ ᱞᱮᱱᱟ, ᱛᱟᱨᱯᱚᱨᱮ ᱵᱟᱥᱚᱱᱛᱤ ᱦᱮᱢᱵᱨᱚᱢ ᱦᱚᱸᱞᱮ ᱮᱢᱟᱫᱮ ᱛᱟᱦᱮᱸᱫ ᱚᱱᱟ ᱤᱭᱟᱹ ᱢᱟᱱᱮ ᱮᱯᱞᱤᱠᱮᱥᱚᱱ ᱫᱚ, ᱪᱮᱫ ᱦᱚᱸ ᱵᱟᱭ ᱠᱚᱨᱟᱣ ᱫᱟᱲᱮᱭᱟᱫᱟ᱾ ᱫᱮᱠᱷᱲᱟ ᱠᱚ ᱢᱮᱱᱮ ᱛᱩᱢᱟᱨᱚ ᱟᱨᱚ ᱵᱚᱨᱥᱚ ᱠᱚ ᱦᱮᱡᱤᱵᱚ ᱨᱟᱥᱛᱟ, ତୁମର ସ୍କୁଲ ସବୁ ହେଇଯିବ, ᱢᱟᱱᱮ ᱪᱤᱞᱤ ᱦᱚᱸ ᱵᱟᱠᱚ ᱠᱚᱨᱟᱣᱮᱫ ᱞᱮᱭᱟ᱾ ᱫᱮᱠᱷᱞᱟ ᱵᱮᱲᱠᱩ ᱪᱤᱞᱤ ᱦᱚᱸ, ᱢᱟᱱᱮ ᱟᱨᱦᱚᱸ ᱤᱱᱟᱹ ᱯᱚᱨᱚᱵᱚᱨᱛᱤ ᱢᱮᱱᱮᱫᱼᱟ ᱠᱚ, ᱦᱳᱭ, ᱦᱩᱭᱛᱚ ᱤᱞᱮᱠᱥᱚᱱ ᱪᱟᱵᱟᱭᱮᱱᱟ, ᱮᱱᱨᱮᱦᱚᱸ ᱯᱚᱨᱚᱵᱚᱨᱛᱤ ᱞᱮ ᱪᱟᱞᱟᱣᱮᱱᱟ ᱵᱟᱨ ᱯᱮ ᱡᱮᱠᱷᱟ, ᱦᱳᱭᱛᱚ ᱪᱤᱞᱤ ᱦᱚᱸ ᱵᱟᱠᱚ ᱠᱚᱨᱟᱣᱮᱫ ᱞᱮᱭᱟ᱾ ᱮᱱᱠᱷᱟᱱ ᱪᱮᱫ ᱞᱮ ᱢᱮᱱ ᱞᱮᱜᱼᱟ? ᱦᱳᱭ, ᱟᱵᱚ ᱫᱚ ᱮᱱᱠᱷᱟᱱ ᱵᱤᱨ ᱫᱤᱥᱚᱢ ᱟᱯᱮᱭᱟᱜ ᱢᱮᱱ ᱪᱮᱫ ᱱᱤᱛᱚᱜ? ᱟᱞᱮᱭᱟᱜ ᱢᱮᱱ ᱫᱚ ᱪᱮᱫ ᱦᱚᱸ ᱵᱟᱝ, ᱟᱞᱮ ᱨᱟᱥᱛᱟ ᱠᱚ ᱠᱚᱨᱟᱣ ᱟᱞᱮ ᱢᱟ ᱵᱮᱥ ᱫᱷᱟᱨᱟ᱾ ᱠᱚᱨᱟᱣ ᱟᱯᱮ ᱠᱷᱟᱱ? ᱛᱟᱯᱚᱨᱮ ᱥᱠᱩᱞ ᱠᱚ ᱠᱚᱨᱟᱣ ᱟᱞᱮ ᱢᱟ᱾ ᱡᱩᱫᱤ ᱵᱟᱠᱚ ᱠᱚᱨᱟᱣ ᱟᱞᱮᱭᱟ, ᱪᱤᱞᱤ ᱦᱚᱸ ᱡᱩᱫᱤ ᱵᱟᱠᱚ ᱠᱚᱭᱚᱜ ᱞᱮᱭᱟ, ᱟᱞᱮ ᱫᱚ ᱪᱮᱫ, ᱡᱟᱦᱟᱸ ᱵᱟᱥᱚᱱᱛᱤ ᱦᱮᱢᱵᱨᱚᱢ, ᱡᱟᱦᱟᱸ ᱥᱚᱨᱯᱚᱧᱪ, BDO, PDO ᱡᱟᱦᱟᱸ ᱢᱮᱱᱟᱜ ᱠᱚᱣᱟ, ᱛᱷᱟᱱᱟ ᱵᱟᱹᱵᱩ ᱠᱚ, ᱪᱤᱞᱤ ᱠᱚ, ᱩᱱᱤ ᱠᱚ ᱡᱟᱦᱟᱸ ᱛᱤᱱᱟᱹᱜ ᱦᱮᱡ ᱟᱠᱟᱱ ᱠᱷᱟᱱ ᱞᱮ ᱥᱤᱫᱷᱟᱹ ᱞᱮ ᱛᱩᱧ ᱜᱚᱡ ᱠᱚᱣᱟ᱾ ᱤᱧᱟᱹᱜ ᱧᱩᱛᱩᱢ ᱦᱩᱭᱩᱜ ᱠᱟᱱᱟ ᱥᱚᱢᱨᱟᱴ ᱦᱮᱢᱵᱨᱚᱢ᱾ ᱟᱨ ᱛᱤᱱᱟᱹᱜ ᱠᱞᱟᱥ ᱮᱢ ᱚᱞᱚᱜ? ᱦᱮᱸ, ᱛᱨᱤᱛᱤᱭᱚ ᱥᱨᱮᱬᱤ᱾ ᱦᱮᱸ᱾ ᱟᱨ ᱪᱮᱫ ᱯᱮ ᱚᱥᱩᱵᱤᱫᱷᱟᱭᱮᱱᱟ ᱵᱟᱹᱵᱩ ᱱᱚᱰᱮ? ᱚᱲᱟᱜ ᱛᱟᱞᱮ 8 ᱵᱚᱨᱥᱚ ᱦᱩᱭᱱᱟ, ᱵᱟᱭ ᱛᱟᱞᱮ ᱠᱚᱢᱯᱞᱤᱴ ᱟᱠᱟᱱᱟ, ᱚᱲᱟᱜ ᱦᱚᱸ ᱜᱮ ᱵᱟᱭ ᱛᱟᱞᱮ ᱵᱮᱱᱟᱣ ᱦᱩᱭ ᱟᱠᱟᱱᱟ᱾ ᱟᱫᱚ ᱮᱴᱟᱜ ᱦᱚᱲᱟᱜ ᱚᱲᱟᱜ ᱨᱮᱞᱮ ᱚᱞᱚᱜ ᱠᱟᱱᱟᱞᱮ᱾ ᱟᱫᱚ ᱵᱩᱡᱷᱟᱹᱣᱮᱫ ᱟᱹᱲᱤᱥ ᱵᱩᱡᱷᱟᱹᱣ ᱤᱧ ᱫᱚ, ᱟᱞᱮᱭᱟᱜ ᱚᱲᱟᱜ ᱦᱚᱸ ᱜᱮ ᱵᱟᱭ ᱠᱚᱢᱯᱞᱤᱴ ᱟᱠᱟᱱᱟ, ᱮᱴᱟᱜ ᱦᱚᱲᱟᱜ ᱚᱲᱟᱜ ᱨᱮᱞᱮ ᱚᱞᱚᱜ ᱠᱟᱱᱟᱞᱮ᱾ ᱟᱞᱮᱭᱟᱜ ᱢᱟᱱᱮ ᱟᱞᱮᱭᱟᱜ ᱥᱠᱩᱞ ᱚᱲᱟᱜ ᱫᱚ ᱵᱟᱹᱱᱩᱜᱼᱟ᱾ ᱥᱚᱨᱠᱟᱨ ᱡᱩᱫᱤ ᱵᱮᱱᱟᱣ ᱞᱮᱠᱷᱟᱱ ᱟᱹᱰᱤ ᱵᱩᱡᱷᱟᱹᱣ ᱦᱩᱭᱩᱜᱼᱟ᱾ ᱟᱨ ᱟᱞᱮᱭᱟᱜ ᱫᱚ ᱟᱫᱚ ᱤᱪᱪᱷᱟ, ᱟᱞᱮᱭᱟᱜ ᱦᱚᱸ ᱤᱪᱪᱷᱟ ᱢᱮᱱᱟᱜᱼᱟ, ᱟᱞᱮ ᱢᱟᱱᱮ ᱚᱞ ᱯᱟᱲᱦᱟᱣ ᱛᱮ ᱢᱟᱨᱟᱝ ᱦᱚᱲ ᱞᱮ ᱵᱮᱱᱟᱜ ᱢᱟ, ᱚᱱᱟ ᱛᱟᱞᱮ ᱟᱞᱮᱭᱟᱜ ᱤᱪᱪᱷᱟ ᱦᱚᱸ ᱜᱮ ᱛᱟᱞᱮ ᱢᱮᱱᱟᱜᱼᱟ᱾ ᱡᱩᱫᱤ ᱵᱮᱥ ᱥᱠᱩᱞ ᱡᱩᱫᱤ ᱛᱟᱦᱮᱱ ᱠᱷᱟᱱ ᱟᱞᱮ ᱵᱮᱥ ᱛᱮᱦᱚᱸ ᱞᱮ ᱚᱞᱚᱜᱼᱟ᱾ ᱡᱩᱫᱤ ᱛᱤᱥ ᱡᱩᱫᱤ ᱫᱟᱜᱮᱜᱼᱟᱭ ᱥᱟᱨ ᱥᱚᱸᱜᱮ ᱥᱚᱸᱜᱮ ᱵᱷᱮᱡᱟ ᱞᱮ ᱠᱟᱱᱟᱭ, ᱟᱫᱚ ᱚᱲᱟᱜ ᱦᱚᱸ ᱜᱮ ᱡᱩᱫᱤ ᱦᱩᱭ ᱠᱚᱜ ᱠᱷᱟᱱ ᱟᱞᱮ ᱫᱟᱜ ᱨᱮᱦᱚᱸ ᱞᱮ ᱚᱞ ᱫᱟᱲᱮᱭᱟᱜᱼᱟ᱾ ᱟᱹᱞᱤᱧ ᱜᱮ ᱯᱩᱨᱵᱚ ᱠᱟᱱᱟ, ᱟᱹᱞᱤᱧ ᱨᱮᱱ ᱵᱷᱚᱴᱤᱵᱟᱲᱤ ᱥᱠᱩᱞ ᱫᱟᱭᱤᱛᱛᱚ ᱨᱮ ᱢᱮᱱᱟᱜ ᱞᱤᱧᱟ, ᱦᱮᱰᱢᱟᱥᱴᱟᱨ ᱫᱟᱭᱤᱛᱛᱚ ᱨᱮ᱾ ᱚᱥᱩᱵᱤᱫᱷᱟ ᱥᱠᱩᱞ ᱨᱮ ᱢᱮᱱᱟᱜ ᱞᱮᱭᱟ, ᱟᱹᱞᱤᱧ ᱢᱟ ᱱᱚᱝᱠᱟᱱᱟᱜ 8 ᱥᱮᱨᱢᱟ ᱦᱩᱭᱮᱱ ᱜᱮᱭᱟ ᱥᱠᱩᱞ ᱟᱨᱟᱢᱵᱷᱚ ᱟᱠᱟᱱᱟ, ᱟᱫᱚ ᱩᱱᱟᱹᱜ ᱵᱟᱝ ᱜᱟᱱᱚᱜᱼᱟ᱾ ᱦᱚᱸ, ᱥᱚᱢᱚᱭ ᱮᱢᱟ ᱠᱟᱱᱟ, ᱚᱱᱟ ᱠᱟᱱ ᱯᱚᱨᱮ ᱠᱟᱱᱟ᱾ 8 ᱥᱮᱨᱢᱟ ᱜᱟᱱ, 8 ᱵᱚᱪᱷᱚᱨ᱾ ᱛᱤᱢᱤᱱ ᱞᱮᱠᱟ ᱦᱚᱱ ᱠᱚᱠᱚ ᱯᱟᱲᱦᱟᱣ ᱠᱟᱱᱟ? ᱦᱚᱱ ᱠᱚ ᱱᱚᱰᱮ ᱯᱟᱲᱦᱟᱣ ᱠᱟᱱᱟ, ᱯᱨᱚᱛᱷᱚᱢ ᱨᱮ ᱯᱚᱧᱪᱚᱢ ᱨᱮ 40 ᱡᱚᱱ ᱠᱚ ᱯᱟᱲᱦᱟᱣ ᱠᱟᱱᱟ᱾ ᱥᱴᱟᱯ ᱫᱚ ᱪᱤᱢᱤᱱ ᱢᱮᱱᱟᱜ? ᱥᱴᱟᱯ ᱫᱚ ᱟᱹᱞᱤᱧ ᱥᱩᱢᱩᱝ᱾ ᱟᱹᱵᱤᱱ ᱥᱩᱢᱩᱝ᱾ ᱟᱹᱞᱤᱧ ᱥᱩᱢᱩᱝ᱾ ᱟᱹᱞᱤᱧ ᱛᱮᱦᱮᱧ ᱞᱤᱧ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ᱾ ᱢᱚᱭᱩᱨᱵᱷᱚᱸᱡᱽ ᱰᱤᱥᱴᱨᱤᱠᱴ ᱨᱮᱭᱟᱜ ᱴᱷᱟᱹᱠᱩᱨᱢᱩᱸᱰᱟᱹ ᱵᱞᱚᱠ, ᱴᱷᱟᱹᱠᱩᱨᱢᱩᱸᱰᱟᱹ ᱵᱞᱚᱠ ᱨᱮᱭᱟᱜ ᱵᱷᱟᱹᱫᱩᱵᱟᱹᱦᱲᱤ ᱟᱹᱛᱩ᱾ ᱱᱚᱣᱟ ᱵᱷᱟᱹᱫᱩᱵᱟᱹᱦᱲᱤ ᱟᱹᱛᱩ ᱨᱮ ᱫᱩᱠ ᱟᱱ ᱠᱟᱛᱷᱟ, ᱢᱟᱹᱡᱷᱤ ᱵᱟᱵᱟ ᱟᱹᱞᱤᱧ ᱥᱩᱨ ᱨᱮ ᱡᱟᱦᱟᱸᱭ ᱛᱤᱸᱜᱩ ᱟᱠᱟᱱᱟ, ᱢᱤᱫᱴᱟᱝ ᱨᱟᱺᱰᱤ ᱵᱩᱲᱦᱤᱭᱟᱜ ᱪᱟᱹᱲᱤ ᱨᱮ ᱱᱚᱰᱮ 45 ᱴᱤ ᱜᱤᱫᱽᱨᱟᱹ ᱠᱚ ᱯᱟᱲᱦᱟᱜ ᱠᱟᱱᱟ᱾ ᱱᱚᱣᱟ ᱠᱷᱚᱱ ᱫᱩᱠ ᱠᱟᱛᱷᱟ ᱳᱰᱤᱥᱟ ᱨᱮ ᱟᱨ ᱚᱠᱟᱨᱮᱢ ᱢᱮᱱᱟ? ᱢᱮᱱᱠᱷᱟᱱ 8 ᱵᱚᱨᱥᱚ ᱦᱩᱭᱮᱱᱟ, ᱟᱠᱚ ᱞᱟᱹᱜᱤᱫ ᱥᱠᱩᱞ ᱜᱮ ᱵᱟᱹᱱᱩᱜ ᱟᱱᱟ᱾ ᱢᱮᱱᱠᱷᱟᱱ ᱚᱠᱟᱨᱮ ᱥᱠᱩᱞ ᱢᱮᱱᱟᱜᱼᱟ, 9 ᱞᱚᱠᱷᱚ ᱴᱟᱠᱟ ᱛᱮ ᱚᱱᱟ ᱥᱠᱩᱞ ᱫᱚ ᱛᱮᱦᱮᱧ ᱫᱷᱟᱹᱵᱤᱡ ᱪᱷᱟᱫᱽ ᱜᱮ ᱵᱟᱭ ᱯᱚᱠᱟᱣ ᱟᱠᱟᱱᱟ᱾ ᱱᱚᱣᱟ ᱠᱷᱚᱱ ᱫᱩᱠ ᱠᱟᱛᱷᱟ ᱟᱨ ᱛᱤᱥ ᱦᱚᱸ ᱵᱟᱝᱟ᱾ ᱛᱚ ᱱᱚᱰᱮ ᱩᱱᱠᱩ ᱨᱟᱹᱜᱤ ᱠᱚ ᱫᱚᱦᱚ ᱟᱠᱟᱫᱼᱟ, ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢᱟ, ᱮᱱᱠᱷᱟᱱ ᱫᱟᱨᱟᱭ ᱠᱟᱱ 2024 ᱤᱞᱮᱠᱥᱚᱱ ᱫᱚ ᱵᱷᱳᱴ ᱠᱚ ᱵᱚᱨᱡᱚᱱᱟ ᱟᱨ ᱵᱞᱚᱠ ᱨᱮ ᱫᱷᱟᱨᱱᱟ ᱨᱮᱠᱚ ᱫᱩᱲᱩᱵᱼᱟ᱾ ᱟᱹᱛᱩ ᱨᱤᱱᱤᱡ ᱢᱟᱹᱡᱷᱤ ᱵᱟᱵᱟᱭ ᱢᱮᱱ ᱟᱠᱟᱫᱼᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ᱾ ᱡᱚᱦᱟᱨ᱾ ᱥᱚᱨᱠᱟᱨ ᱟᱞᱮ ᱥᱠᱩᱞ ᱮᱢᱟᱞᱮ᱾ ᱥᱠᱩᱞ ᱮᱢᱟᱞᱮ, ᱥᱠᱩᱞ ᱮᱢᱟᱞᱮ᱾ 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 ᱫᱟᱹᱵᱤ ᱛᱟᱞᱮ ᱟᱞᱮ ᱯᱩᱨᱚᱱᱚᱜ ᱢᱟ᱾ ᱯᱩᱨᱚᱱᱚᱜ ᱢᱟ, ᱯᱩᱨᱚᱱᱚᱜ ᱢᱟ᱾ ᱵᱟᱥᱚᱱᱛᱤ ᱦᱮᱢᱵᱨᱚᱢ᱾